ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱱᱫᱚ ᱟᱹᱣᱨᱤ ᱛᱮᱭᱟᱨᱚᱜ ᱨᱮ ᱢᱤᱫᱴᱮᱱ ᱵᱷᱟᱨᱚᱛ ᱡᱟᱠᱟᱛ ᱢᱟᱹᱡᱷᱤ ᱢᱟᱰᱣᱟ ᱛᱟᱦᱮᱸ ᱠᱟᱱᱟ᱾ ᱚᱱᱟ ᱢᱟᱹᱡᱷᱤ ᱢᱟᱰᱣᱟ ᱨᱤᱱᱤᱡ ᱦᱮᱰ ᱫᱚ ᱛᱟᱦᱮᱸ ᱠᱟᱱᱟ ᱤᱧ ᱠᱷᱚᱱ ᱦᱩᱰᱤᱧ ᱢᱤᱫᱴᱮᱱ ᱵᱚᱭᱦᱟ ᱜᱮ᱾ ᱟᱫᱚ ᱩᱱᱤ ᱠᱚ ᱢᱟᱨᱰᱟᱨ ᱠᱮᱫᱮᱭᱟ᱾ ᱢᱟᱨᱰᱟᱨ ᱦᱩᱭᱱᱟ? ᱢᱟᱨᱰᱟᱨ ᱦᱩᱭᱱᱟ 1992 ᱨᱮ᱾ ᱯᱚᱞᱤᱴᱤᱠᱟᱞ ᱢᱟᱨᱰᱟᱨ ᱪᱮ? Political murder. Political murder ᱢᱟᱱᱮ ᱱᱚᱜᱼᱚᱭ ᱡᱮ ᱦᱚᱲ ᱟᱵᱚ ᱫᱚᱢᱮ ᱡᱟᱣᱨᱟ ᱠᱚ ᱮᱦᱚᱵ ᱠᱮᱫᱟ, ᱩᱱᱫᱚ CPM ᱨᱟᱡᱚᱛᱛᱚ ᱛᱟᱦᱮᱸ ᱠᱟᱱᱟ ᱵᱮᱝᱜᱚᱞ ᱨᱮᱫᱚ᱾ ᱩᱱᱠᱩ ᱠᱚ ᱞᱟᱹᱭᱫᱟ, "ᱛᱟᱦᱚᱞᱮ ᱛᱚ ᱱᱩᱭ ᱫᱚ ᱟᱹᱰᱤ ᱢᱟᱨᱟᱝ ᱛᱟᱭᱱᱚᱢ ᱛᱮᱫᱚ ᱟᱵᱚ ᱱᱚᱝᱠᱟ ᱦᱳᱞᱰ ᱢᱮᱱᱟᱜᱼᱟ, ᱱᱚᱣᱟ ᱡᱷᱟᱲᱠᱷᱚᱸᱰ ᱨᱮᱭᱟᱜ, ᱵᱮᱝᱜᱚᱞ ᱨᱮᱭᱟᱜ ᱚᱱᱠᱟ ᱠᱚ ᱢᱮᱛᱟᱜ ᱠᱟᱱᱟ ᱡᱚᱝᱜᱚᱞ ᱢᱚᱦᱚᱞ ᱮᱨᱤᱭᱟ, ᱛᱟ ᱱᱚᱰᱮ ᱛᱚ ᱟᱫᱚ ᱵᱟᱵᱚ ᱛᱤᱸᱜᱩ ᱫᱟᱲᱮᱭᱟᱜᱼᱟ᱾" ᱟᱫᱚ ᱩᱱᱠᱩ ᱯᱞᱮᱱ ᱠᱮᱫᱟ ᱠᱚ, ᱟᱫᱚ ᱚᱱᱟ ᱫᱚ ᱵᱟᱞᱮ ᱵᱩᱡᱽ ᱫᱟᱲᱮᱭᱟᱫᱟ᱾ ᱯᱞᱮᱱ ᱠᱮᱫᱮᱭᱟ ᱠᱚ, ᱢᱟᱨᱰᱟᱨ ᱠᱮᱫᱮᱭᱟ ᱠᱚ᱾ ᱟᱫᱚ ᱤᱱᱟᱹ ᱢᱟᱨᱰᱟᱨ ᱯᱚᱨ ᱟᱫᱚ ᱚᱱᱟ ᱢᱟᱰᱣᱟ ᱛᱮ ᱟᱹᱞᱤᱧ ᱠᱚ ᱟᱹᱜᱩ ᱠᱮᱫ ᱞᱤᱧᱟ᱾ ᱩᱱᱫᱚᱧ ᱨᱤᱴᱟᱭᱟᱨ ᱟᱠᱟᱱᱟ, 92 ᱨᱮᱜᱮ ᱤᱧ ᱦᱚᱸᱧ ᱨᱤᱴᱟᱭᱟᱨ ᱟᱠᱟᱱᱟ ᱜᱚᱵᱷᱚᱨᱱᱢᱮᱱᱴ ᱥᱟᱨᱵᱷᱤᱥ ᱠᱷᱚᱱ᱾ ᱱᱚᱣᱟ ᱤᱭᱟᱹ ᱨᱮᱭᱟᱜ, ᱡᱩᱢᱤᱫᱚᱜ ᱨᱮᱭᱟᱜ ᱫᱚ ᱟᱵᱚᱣᱟᱜ ᱤᱛᱤᱦᱟᱥ ᱡᱩᱫᱤ ᱵᱚᱱ ᱧᱮᱞᱟ, ᱟᱹᱫᱤᱢ ᱠᱚᱣᱟᱜ, ᱚᱱᱟ ᱤᱛᱤᱦᱟᱥ ᱫᱚ ᱫᱚᱢᱮ ᱫᱚ ᱵᱟᱝ ᱵᱩᱜᱤᱭᱟ᱾ ᱪᱮᱫ ᱞᱮᱠᱟ? ᱢᱤᱫᱴᱮᱱ ᱡᱟᱹᱛ ᱥᱟᱹᱨᱤᱜᱮ ᱧᱩᱛᱩᱢᱟᱱ ᱡᱟᱹᱛ, ᱡᱷᱚᱛᱚᱣᱟᱜ ᱠᱟᱹᱢᱤ ᱵᱷᱟᱜᱮ ᱛᱟᱭᱟ, ᱢᱟᱹᱱᱢᱤ ᱞᱮᱠᱟᱛᱮ ᱵᱷᱟᱜᱮ ᱴᱷᱤᱠ ᱞᱮ ᱠᱟᱹᱢᱤ ᱠᱟᱱᱟ, ᱚᱛᱷᱚᱪᱚ ᱩᱱᱤᱜᱮ ᱯᱩᱨᱟᱹ ᱤᱛᱤᱦᱟᱥ ᱨᱮᱜᱮ, ᱢᱟᱱᱮ, ᱟᱨᱡᱚ ᱠᱷᱚᱱ ᱦᱮᱡ ᱛᱟᱭᱱᱚᱢ ᱠᱷᱚᱱ ᱫᱚᱠᱚ ᱞᱟᱜᱟ ᱞᱟᱜᱟ ᱟᱹᱪᱩᱨᱮ ᱠᱟᱱᱟ, ᱞᱟᱜᱟ ᱛᱮᱜᱮ ᱠᱚ ᱫᱚᱦᱚ ᱟᱠᱟᱫᱮᱭᱟ᱾ ᱟᱫᱚ ᱚᱱᱟ ᱞᱟᱜᱟ ᱛᱮᱜᱮ ᱫᱚᱦᱚ ᱫᱚᱦᱚ ᱛᱮ ᱱᱚᱝᱠᱟᱭᱮᱱᱟ, ᱡᱷᱚᱛᱚ ᱜᱮᱵᱚ ᱢᱚᱱᱮᱭᱮᱫᱟ ᱪᱮᱫ ᱪᱚ ᱱᱩᱠᱩ ᱠᱷᱚᱱ ᱫᱚ ᱟᱵᱚ ᱫᱚ ᱱᱤᱨᱜᱷᱤᱱ ᱡᱟᱹᱛ ᱠᱟᱱᱟ ᱠᱚ, ᱞᱟᱜᱟ ᱟᱹᱜᱩᱭᱮᱫ ᱠᱚᱣᱟ ᱵᱚ᱾ ᱡᱚᱠᱷᱚᱱ ᱦᱤᱥᱴᱨᱤ ᱨᱮ ᱧᱮᱞ ᱠᱮᱫᱟ ᱱᱟᱝ, ᱟᱵᱚ ᱦᱚᱸ ᱦᱤᱥᱴᱨᱤ ᱫᱚᱠᱚ ᱚᱞ ᱵᱟᱲᱟ ᱟᱠᱟᱫ ᱜᱮᱭᱟ, ᱟᱨ ᱟᱵᱚᱣᱟᱜ ᱫᱚ ᱥᱚᱢᱟᱡᱽ ᱨᱮᱜᱮ ᱦᱤᱥᱴᱨᱤ ᱫᱚ ᱢᱮᱱᱟᱜᱼᱟ, ᱚᱞ ᱵᱮᱞ ᱛᱮᱫᱚ ᱵᱮᱥᱤ ᱫᱚ ᱵᱟᱹᱱᱩᱜᱼᱟ᱾ ᱚᱱᱟᱨᱮ ᱧᱮᱞ ᱠᱟᱛᱮ ᱧᱮᱞ ᱮᱫᱟ, ᱱᱩᱠᱩ ᱦᱚᱲ ᱛᱚ ᱢᱟᱹᱱᱢᱤ ᱫᱚ ᱵᱟᱝ ᱠᱟᱱᱟ ᱠᱚ᱾ ᱟᱵᱚ ᱡᱩᱫᱤ ᱵᱚ ᱥᱟᱹᱨᱤᱜᱮ ᱩᱱᱠᱩ ᱥᱟᱶ ᱵᱚ ᱛᱩᱞᱩᱡᱚᱜᱼᱟ, ᱟᱫᱚ ᱟᱵᱚᱣᱟᱜ ᱥᱴᱮᱱᱰ ᱫᱚ ᱵᱚᱸᱜᱟ ᱥᱴᱮᱱᱰ ᱨᱮ ᱛᱤᱸᱜᱩ ᱜᱚᱫᱚᱜᱼᱟ᱾ ᱩᱱᱠᱩ ᱡᱩᱫᱤ ᱢᱟᱹᱱᱢᱤᱢ ᱥᱟᱵᱮᱭᱟ, ᱟᱨ ᱟᱢ ᱡᱩᱫᱤ ᱢᱟᱹᱱᱢᱤᱢ ᱥᱟᱵᱮᱭᱟ, ᱩᱱᱠᱩ ᱫᱚ ᱡᱟᱱᱣᱟᱨ ᱠᱷᱚᱱ ᱦᱚᱸ ᱞᱟᱛᱟᱨ ᱨᱮᱠᱚ ᱧᱩᱨᱩ ᱜᱚᱫᱚᱜᱼᱟ᱾ ᱛᱚ ᱡᱟᱱᱣᱟᱨ ᱠᱷᱚᱱ ᱞᱟᱛᱟᱨ ᱦᱚᱲ ᱛᱮᱦᱮᱧ ᱫᱚ ᱢᱟᱹᱱᱢᱤ ᱠᱚ ᱞᱟᱜᱟ ᱵᱟᱲᱟᱭᱮᱫ ᱠᱚᱣᱟ, ᱪᱮᱫ ᱛᱮ ᱪᱤᱠᱟᱹᱭᱮᱱ ᱛᱮ? ᱟᱫᱚ ᱚᱱᱟᱨᱮ ᱯᱳᱭᱞᱳ ᱫᱚ ᱦᱩᱭᱩᱜ ᱠᱟᱱᱟ ᱟᱵᱚᱣᱟᱜ ᱮᱰᱩᱠᱮᱥᱚᱱ ᱪᱮᱛᱟᱱ ᱨᱮ, ᱟᱵᱚᱣᱟᱜ ᱱᱟᱜᱟᱢ ᱪᱮᱛᱟᱱ ᱨᱮ ᱵᱟᱰᱟᱭ ᱠᱚᱢ ᱢᱮᱱᱟᱜᱼᱟ᱾ ᱟᱨ ᱱᱟᱜᱟᱢ ᱵᱟᱰᱟᱭ ᱠᱟᱛᱮ ᱦᱚᱸ ᱟᱢ ᱪᱮᱛᱟᱱ ᱨᱮ ᱢᱤᱫᱴᱮᱱ ᱢᱚᱱᱮ ᱨᱮᱭᱟᱜ ᱫᱟᱲᱮ ᱢᱤᱫᱴᱮᱱ ᱤᱱᱥᱴᱤᱞ ᱦᱩᱭᱩᱜᱼᱟ, ᱡᱮ ᱤᱧ ᱫᱚ ᱱᱟᱜᱟᱢ ᱦᱤᱥᱟᱹᱵ ᱛᱮᱫᱚ ᱵᱩᱜᱤ ᱠᱚ ᱢᱮᱛᱟᱧ ᱠᱟᱱ ᱨᱮᱦᱚᱸ, ᱤᱧ ᱦᱚᱸ ᱥᱟᱹᱨᱤᱜᱮ ᱚᱱᱠᱟᱧ ᱫᱟᱲᱮᱭᱟ᱾ ᱟᱫᱚ ᱱᱚᱰᱮᱱᱟᱜ ᱚᱱᱟ ᱫᱟᱹᱭᱠᱟᱹ ᱫᱚ ᱟᱯᱮᱭᱟᱜ ᱱᱚᱰᱮ ᱢᱮᱱᱟᱜ ᱟᱱᱟᱝ, ᱱᱚᱣᱟ ᱩᱲᱤᱥᱥᱟ ᱨᱮᱭᱟᱜ ᱜᱟᱨᱰᱮᱱ ᱢᱮᱱᱟᱜ ᱛᱟᱯᱮ ᱫᱚ, ᱵᱤᱨ ᱢᱮᱱᱟᱜ ᱫᱚ, ᱨᱤᱡᱟᱨᱵᱷ ᱯᱷᱚᱨᱮᱥᱴ, ᱥᱤᱢᱞᱤᱯᱟᱞ ᱨᱮ᱾ ᱥᱤᱢᱞᱤᱯᱟᱞ ᱨᱮ ᱟᱯᱮ ᱫᱚ ᱩᱱ ᱫᱚ ᱵᱟᱯᱮ ᱛᱟᱦᱮᱸ ᱠᱟᱱᱟ ᱵᱳᱫᱷᱚᱭ, ᱠᱟᱹᱴᱤᱡ ᱜᱮᱭᱟ ᱯᱮ, ᱩᱠᱩᱨ ᱚᱱᱠᱟ ᱫᱚ ᱵᱟᱹᱧ ᱧᱮᱞ ᱠᱟᱱᱟ᱾ ᱵᱟᱵᱟ ᱫᱚ ᱦᱚᱭᱛᱳᱭ ᱵᱟᱲᱟᱭ ᱜᱮᱭᱟ᱾ ᱠᱷᱟᱹᱭᱨᱤ ᱢᱮᱱᱛᱮ ᱢᱤᱫᱴᱮᱱ ᱛᱟᱹᱨᱩᱵ ᱮ ᱛᱟᱦᱮᱸ ᱠᱟᱱᱟ᱾ ᱛᱟᱹᱨᱩᱵ ᱱᱚᱝᱠᱟ ᱱᱚᱝᱠᱟ ᱟᱵᱚ ᱥᱟᱶ ᱜᱟᱞᱢᱟᱨᱟᱣᱟ, ᱛᱷᱩᱛᱤᱭᱟ, ᱱᱚᱝᱠᱟ ᱫᱩᱲᱩᱵ ᱟᱭ, ᱱᱚᱝᱠᱟ ᱠᱚ ᱯᱟᱹᱨᱠᱟᱹᱣ ᱞᱮᱫᱮᱭᱟ᱾ ᱟᱞᱴᱤᱢᱮᱴᱞᱤ ᱩᱱᱤ ᱛᱟᱹᱨᱩᱵ ᱫᱚ ᱥᱮᱛᱟ ᱴᱷᱮᱱᱮ ᱜᱮᱨ ᱜᱚᱡ ᱦᱚᱪᱚᱭᱮᱱᱟ᱾ ᱛᱟᱹᱨᱩᱵ ᱥᱮᱛᱟ ᱴᱷᱮᱱᱮ ᱜᱚᱡ ᱮᱱᱟ᱾ ᱚᱱᱟ ᱜᱮ, ᱪᱮᱫᱟᱜ ᱮ ᱜᱮᱨ ᱜᱚᱡ ᱦᱚᱪᱚᱭᱮᱱᱟ? ᱩᱱᱤ ᱛᱟᱹᱨᱩᱵ ᱟᱡ ᱫᱚ ᱵᱟᱭ ᱵᱟᱰᱟᱭᱟ ᱤᱧ ᱫᱚ ᱪᱤᱞᱤ ᱠᱟᱹᱱᱟᱹᱧ, ᱤᱧᱟᱹᱜ ᱫᱟᱲᱮ ᱪᱮᱫ, ᱟᱨ ᱱᱩᱭ ᱫᱚ ᱤᱧ ᱴᱷᱮᱱ ᱫᱚ ᱪᱤᱞᱤ ᱦᱚᱸ ᱵᱟᱝ ᱠᱟᱱᱟᱭ, ᱚᱱᱟ ᱜᱮᱭᱟᱱ ᱜᱮ ᱵᱟᱝ ᱦᱮᱡ ᱠᱟᱣᱫᱮᱭᱟ᱾ ᱚᱱᱮ ᱡᱮ ᱜᱤᱫᱽᱨᱟᱹ ᱠᱷᱚᱱ ᱠᱚ ᱪᱮᱫ ᱠᱟᱣᱫᱮ ᱫᱚ, ᱟᱢ ᱫᱚ ᱱᱩᱭ ᱫᱚ ᱢᱟᱱᱟᱣ ᱵᱟᱛᱟᱣ ᱠᱚᱢ, ᱱᱩᱭ ᱥᱮᱛᱟᱭ ᱵᱷᱩᱜᱟᱹᱜ ᱞᱮᱠᱷᱟᱱ ᱫᱟᱹᱲ ᱡᱚᱝ ᱢᱮ᱾ ᱟᱵᱚ ᱠᱚ ᱚᱱᱠᱟ ᱟᱠᱟᱫ ᱵᱚᱣᱟ᱾ ᱟᱢ ᱦᱚᱸ ᱛᱟᱹᱨᱩᱵ ᱠᱩᱞ ᱞᱮᱠᱟᱱ ᱠᱤ ᱛᱟᱹᱨᱩᱵ ᱞᱮᱠᱟᱱ ᱡᱟᱹᱛ ᱠᱟᱱ ᱨᱮᱦᱚᱸᱢ, ᱦᱟᱱᱮ ᱡᱮ ᱡᱟᱱᱟᱢ ᱠᱷᱚᱱ ᱟᱢ ᱫᱚᱭ ᱞᱟᱜᱟ ᱟᱹᱪᱩᱨᱮᱫ ᱢᱮᱭᱟ᱾ ᱟᱫᱚ ᱩᱱᱤᱜᱮ ᱞᱟᱹᱭ ᱩᱛᱟᱹᱨ ᱠᱟᱣᱟᱫ ᱢᱮᱭᱟ ᱡᱮ ᱟᱢ ᱫᱚ ᱛᱤᱸᱜᱩ ᱫᱚ ᱵᱟᱹᱧ ᱛᱤᱸᱜᱩ ᱦᱚᱪᱚᱣᱟᱢᱟ ᱵᱟᱹᱵᱩ, ᱟᱢ ᱫᱚ ᱱᱤᱨᱜᱟᱹᱱ ᱜᱮᱭᱟᱢ, ᱚᱥᱚᱵᱷᱚ ᱡᱟᱡᱟᱵᱚᱨ ᱢᱮᱱᱟᱜ ᱜᱮᱛᱟ ᱯᱮ, ᱡᱚᱛᱚ ᱯᱮ ᱵᱟᱲᱟᱭᱟ᱾ ᱛᱚ ᱱᱚᱣᱟ ᱧᱮᱞ ᱠᱟᱛᱮ ᱞᱟᱹᱭ ᱫᱟ ᱛᱮ ᱱᱚᱝᱠᱟᱱ ᱱᱩᱱᱟᱹᱜ ᱵᱷᱟᱹᱜᱤ ᱡᱟᱹᱛ ᱪᱤᱠᱟᱹ ᱛᱮᱵᱚ ᱱᱚᱝᱠᱟᱭᱮᱱᱟ? ᱟᱫᱚ ᱠᱷᱟᱹᱭᱨᱤ ᱴᱷᱮᱱ ᱫᱚ ᱟᱹᱰᱤ ᱩᱛᱟᱹᱨ ᱜᱮᱭᱟᱱ ᱫᱚᱞᱮ ᱧᱟᱢ ᱠᱮᱫᱟᱞᱤᱧ ᱵᱟᱱᱟᱨ ᱵᱚᱭᱦᱟ ᱜᱮ, ᱡᱮ ᱠᱷᱟᱹᱭᱨᱤ ᱢᱤᱫᱴᱟᱝ ᱮᱠᱡᱟᱢᱯᱚᱞ ᱠᱟᱱᱟᱭ᱾ ᱟᱵᱚ ᱫᱚ ᱱᱤᱛᱚᱜ ᱫᱚ ᱠᱷᱟᱹᱭᱨᱤ ᱚᱵᱚᱥᱛᱷᱟ ᱨᱮᱜᱮ ᱢᱮᱱᱟᱜ ᱵᱚᱣᱟ᱾ ᱟᱫᱚ ᱠᱷᱟᱹᱭᱨᱤ ᱡᱚᱠᱷᱚᱱ ᱠᱚ ᱜᱚᱡ ᱠᱮᱫᱮᱭᱟ, ᱚᱠᱚᱭ ᱫᱩᱱᱤᱭᱟᱹ ᱨᱮᱱ ᱪᱤᱞᱤ ᱦᱚᱸ ᱵᱟᱠᱚ ᱨᱟᱜ ᱠᱟᱫᱟ᱾ ᱠᱷᱟᱹᱭᱨᱤ ᱡᱚᱠᱷᱚᱱ ᱤᱭᱟᱹ ᱞᱮᱠᱟ ᱠᱚ, ᱥᱮᱛᱟ ᱞᱮᱠᱟ ᱠᱚ ᱟᱹᱥᱩᱞ ᱠᱮᱫᱮᱭᱟ, ᱩᱱ ᱢᱟᱨᱟᱝ ᱛᱟᱹᱨᱩᱵ, ᱯᱨᱤᱛᱷᱤᱵᱤ ᱠᱷᱚᱱ ᱩᱱᱠᱤᱱᱟᱜ ᱨᱟᱭ ᱪᱳᱫᱷᱩᱨᱤ ᱠᱟᱱᱟ ᱠᱤᱱ, ᱩᱱᱠᱤᱱ ᱯᱷᱮᱢᱤᱞᱤ ᱫᱚ, ᱩᱱᱠᱤᱱᱟᱜ ᱵᱟᱠᱥᱚ ᱨᱮ ᱪᱤᱴᱷᱤ ᱛᱮ ᱯᱮᱨᱮᱡ ᱪᱟᱞᱟᱣ ᱞᱮᱱᱟ, "ᱠᱚᱱᱜᱨᱮᱪᱩᱞᱮᱥᱚᱱ, ᱢᱤᱫᱴᱟᱝ ᱛᱟᱹᱨᱩᱵ ᱵᱤᱱ ᱵᱟᱠᱛᱚ ᱟᱠᱟᱫᱮᱭᱟ᱾" ᱩᱱᱤ ᱛᱟᱹᱨᱩᱵ ᱡᱚᱠᱷᱚᱱ ᱥᱮᱛᱟ ᱴᱷᱮᱱᱮ ᱜᱚᱡ ᱦᱚᱪᱚᱭᱮᱱᱟ, ᱚᱠᱚᱭ ᱦᱚᱸ ᱪᱮᱫ ᱦᱚᱸ ᱵᱟᱠᱚ ᱨᱚᱲ ᱟᱠᱟᱫᱟ, ᱢᱤᱫᱴᱟᱝ ᱦᱚᱸ᱾ ᱟᱵᱚ ᱦᱚᱸ ᱚᱱᱠᱟ ᱜᱮ ᱯᱟᱞᱮ᱾ ᱟᱵᱚ ᱱᱤᱛᱚᱜ ᱫᱚ ᱱᱩᱠᱩ ᱜᱚᱵᱷᱢᱮᱱᱴ ᱮ ᱵᱟᱠᱛᱚ ᱟᱠᱟᱫ ᱵᱚᱣᱟ, ᱥᱮ ᱥᱴᱮᱴ ᱜᱚᱵᱷᱢᱮᱱᱴ ᱦᱚᱸ ᱞᱟᱹᱭ ᱢᱮ ᱟᱨ ᱥᱮᱱᱴᱨᱟᱞ ᱜᱚᱵᱷᱢᱮᱱᱴ ᱵᱟᱠᱛᱚ ᱟᱠᱟᱫ ᱢᱮᱠᱷᱟᱱᱮ ᱯᱨᱤᱛᱷᱤᱵᱤ ᱨᱮᱱ ᱮᱴᱟᱜ ᱮᱴᱟᱜ ᱡᱟᱹᱛ ᱫᱚᱠᱚ ᱠᱩᱥᱤᱜ ᱠᱟᱱᱟ, ᱨᱟᱹᱥᱠᱟᱹᱜ ᱠᱟᱱᱟ ᱠᱚ, ᱵᱚᱞᱮ ᱵᱟᱝ, ᱴᱨᱟᱭᱵᱮᱞ ᱠᱚ ᱵᱷᱟᱜᱮ ᱫᱚᱢᱚᱱ ᱠᱟᱛᱮ ᱠᱚ ᱫᱚᱦᱚ ᱟᱠᱟᱫ ᱠᱚᱣᱟ ᱱᱩᱠᱩ ᱡᱟᱹᱛ᱾ ᱟᱵᱚ ᱡᱩᱫᱤ ᱡᱮ ᱦᱤᱞᱳᱜ ᱴᱨᱟᱭᱵᱮᱞ ᱠᱷᱚᱱ ᱫᱚᱢᱚᱱ ᱠᱷᱚᱱ ᱵᱚ ᱚᱪᱚᱜᱼᱟ, ᱩᱱᱠᱩ ᱮᱜᱮᱱᱥᱴ ᱨᱮᱵᱚ ᱛᱤᱸᱜᱩᱱᱟ, ᱩᱱᱫᱚ ᱣᱟᱨᱞᱰ ᱟᱵᱚ ᱮᱜᱮᱱᱥᱴ ᱨᱮᱠᱚ ᱛᱤᱸᱜᱩᱱᱟ᱾ ᱱᱩᱠᱩ ᱴᱨᱟᱭᱤᱵᱽ ᱫᱚᱠᱚ ᱪᱤᱠᱟᱹᱭᱮᱱᱟ, ᱯᱟᱜᱚᱞ ᱮᱱᱟ ᱠᱚ ᱥᱮ ᱪᱮᱫ? ᱱᱤᱛᱚᱜ ᱫᱷᱟᱹᱨᱤᱡ ᱛᱮ ᱚᱱᱟ ᱥᱴᱮᱡᱽ ᱫᱚ ᱵᱟᱝ ᱦᱮᱡ ᱟᱠᱟᱱᱟ᱾ ᱱᱤᱛᱚᱜ ᱟᱨ ᱥᱴᱮᱡᱽ ᱫᱚ ᱟᱢ ᱵᱟᱹᱵᱩ ᱛᱚ ᱟᱹᱣᱨᱤ, ᱵᱟᱹᱵᱩ ᱠᱚ ᱢᱟᱹᱭ ᱵᱟᱹᱵᱩ ᱢᱮᱱᱟᱜ ᱠᱚ ᱛᱟᱢᱟ? ᱦᱮᱸ, ᱢᱟᱹᱭ ᱢᱮᱱᱟᱭᱟ᱾ ᱢᱟᱹᱭ ᱢᱮᱱᱟᱭᱟ ᱛᱚ᱾ ᱨᱟᱜ ᱞᱮᱠᱷᱟᱱᱮ ᱵᱟᱹᱦᱩᱭ ᱦᱮᱢ ᱟᱠᱟᱫᱮᱭᱟ, ᱦᱚᱵᱚᱨ ᱟᱠᱟᱫᱮᱭᱟᱭ᱾ ᱵᱟᱹᱦᱩ ᱡᱚᱠᱷᱚᱱ ᱵᱟᱭ ᱛᱷᱤᱨ ᱫᱟᱲᱮᱭᱟᱭ ᱠᱟᱱᱟ, ᱩᱱ ᱡᱚᱠᱷᱚᱡ ᱵᱟᱹᱦᱩ ᱪᱮᱫ ᱮ ᱞᱟᱹᱭᱟ? "ᱮ ᱵᱤᱴᱤ, ᱮ ᱵᱤᱴᱤ, ᱦᱟᱹᱱᱤ ᱫᱤᱠᱩᱭ ᱦᱤᱡᱩᱜ ᱠᱟᱱᱟ, ᱫᱤᱠᱩᱭ ᱦᱤᱡᱩᱜ ᱠᱟᱱᱟ᱾" ᱟᱢᱤᱡ ᱵᱤᱴᱤ ᱪᱤᱠᱟᱹᱭᱟᱭ ᱵᱟᱝ? ᱩᱠᱩ ᱜᱚᱫᱚᱜᱼᱟᱭ᱾ ᱩᱱ ᱡᱚᱦᱚᱜ ᱠᱷᱚᱱ ᱜᱮ ᱵᱚᱛᱚᱨ ᱫᱚ ᱱᱟᱦᱟᱜ ᱮᱦᱚᱵᱚᱜ ᱠᱟᱱᱟ᱾ ᱛᱟᱨ ᱢᱟᱱᱮ ᱟᱢ ᱫᱚ ᱤᱱᱥᱴᱤᱞ ᱟᱠᱟᱱᱟᱢ ᱡᱮ ᱱᱩᱠᱩ ᱫᱚ ᱵᱚᱛᱚᱨᱟᱱ ᱠᱟᱱᱟ ᱠᱚ᱾ ᱟᱫᱚ ᱱᱤᱛᱚᱜ ᱫᱚ ᱫᱟᱲᱮ ᱵᱚ ᱵᱩᱡᱷᱟᱹᱣ ᱨᱮᱦᱚᱸ ᱚᱱᱟ ᱵᱚᱛᱚᱨ ᱢᱮᱱᱟᱜ ᱜᱮ ᱛᱟᱵᱚᱣᱟ᱾ ᱱᱤᱛᱚᱜ ᱫᱚ ᱟᱨᱤᱧ ᱞᱟᱹᱭ ᱞᱮᱜᱮ, ᱵᱤᱱᱟᱹ ᱮᱡᱩᱠᱮᱥᱚᱱ ᱛᱮᱜᱮ ᱟᱵᱚ ᱛᱮᱦᱮᱧ ᱟᱹᱫᱤᱵᱟᱹᱥᱤ ᱢᱮᱱᱟᱜ ᱠᱚᱫᱚ ᱮᱡᱩᱠᱮᱥᱚᱱ ᱫᱚ ᱵᱟᱹᱱᱩᱜ ᱞᱮᱠᱟᱜᱮ᱾ ᱱᱚᱰᱮ ᱱᱤᱛᱚᱜ ᱦᱟᱨᱮ ᱯᱮ ᱯᱟᱲᱦᱟᱜ ᱠᱟᱱᱟ ᱯᱮ, ᱤᱱᱟᱹ ᱯᱮ ᱧᱮᱞ ᱮᱫᱟ, ᱚᱱᱟ ᱫᱚ ᱟᱞᱮ ᱩᱢᱮᱨ ᱨᱮᱫᱚ ᱮᱡᱩᱠᱮᱥᱚᱱ ᱫᱚ ᱵᱟᱹᱱᱩᱜ ᱞᱮᱠᱟ᱾ ᱟᱫᱚ ᱟᱞᱮ ᱡᱚᱠᱷᱚᱱ ᱞᱤᱧ ᱯᱟᱲᱦᱟᱜ ᱠᱟᱱ, ᱧᱮᱞ ᱮᱫᱟᱞᱤᱧ, ᱵᱚᱭᱦᱟ ᱞᱤᱧ ᱧᱮᱞ ᱮᱫᱟ, ᱵᱤᱱᱟᱹ ᱮᱡᱩᱠᱮᱥᱚᱱ ᱛᱮ one of the best culture ᱟᱵᱚ ᱴᱷᱮᱱ ᱪᱤᱠᱟᱹᱛᱮ ᱛᱟᱦᱮᱸᱭᱮᱱᱟ, ᱚᱠᱚᱭᱮ ᱫᱚᱦᱚ ᱟᱹᱜᱩ ᱟᱠᱟᱫᱟ? ᱛᱟᱦᱞᱮ ᱩᱱᱠᱩ ᱡᱮ ᱟᱱᱮᱡᱩᱠᱮᱴᱮᱰ ᱤᱧ ᱢᱮᱛᱟ ᱠᱚᱣᱟ ᱥᱮ ᱮᱡᱩᱠᱮᱴᱮᱰ ᱤᱧ ᱢᱮᱛᱟ ᱠᱚᱣᱟ, ᱵᱟᱹᱧ ᱞᱟᱹᱭ ᱫᱟᱲᱮᱭᱟᱜ ᱠᱟᱱᱟ᱾ ᱩᱱᱠᱩ ᱴᱷᱮᱱ ᱱᱤᱛᱚᱜ ᱫᱚ, ᱚᱱᱟ ᱡᱚᱠᱷᱚᱡ ᱡᱚᱠᱷᱚᱱᱤᱧ ᱧᱮᱞ ᱠᱮᱫᱟ, ᱩᱱ ᱡᱚᱠᱷᱚᱡ ᱫᱚ ᱜᱚᱵᱷᱢᱮᱱᱴ ᱫᱚ ᱟᱹᱣᱨᱤ ᱟᱹᱨᱤᱭᱟᱭ ᱱᱚᱜᱼᱚ ᱱᱚᱣᱟ ᱟᱹᱨᱤ, ᱡᱮ girl child infanticide is a crime, offence, punishable offence, ᱚᱱᱟ ᱫᱚ ᱟᱹᱣᱨᱤ ᱩᱰᱩᱠᱟᱭ᱾ ᱛᱚᱵᱮ ᱫᱩᱱᱤᱭᱟᱹ ᱠᱚ ᱵᱟᱲᱟᱭᱮᱫᱟ ᱡᱮ ᱟᱵᱚ ᱡᱟᱹᱛ ᱨᱮ ᱱᱩᱠᱩ ᱪᱤᱞᱤ ᱱᱤᱛᱚᱜ ᱢᱮᱱᱟᱜ ᱠᱚᱣᱟ, ᱯᱟᱧᱡᱟᱵᱤ, ᱫᱤᱞᱞᱤ ᱨᱮ, ᱵᱳᱢᱵᱮ ᱨᱮ, ᱠᱳᱞᱠᱟᱛᱟ ᱨᱮ, ᱡᱷᱚᱛᱚ ᱨᱮᱜᱮ ᱱᱩᱱᱟᱹᱜ ᱥᱯᱤᱰ ᱨᱮᱠᱚ ᱜᱚᱡ ᱮᱫ ᱠᱚᱣᱟ᱾ ᱩᱱᱠᱩᱣᱟᱜ ᱯᱨᱚᱯᱳᱨᱥᱚᱱ 1000 ᱨᱮ ᱵᱟᱹᱭ ᱵᱟᱹᱭ ᱛᱮ ᱟᱬᱜᱚ ᱦᱮᱡ ᱠᱟᱛᱮ ᱚᱱᱟ 800 ᱟᱬᱜᱚ ᱦᱮᱡ ᱜᱚᱫ ᱮᱱᱟ᱾ ᱛᱚᱵᱮ ᱛᱚ ᱜᱚᱵᱷᱢᱮᱱᱴ ᱥᱩᱯᱨᱤᱢ ᱠᱳᱨᱴ ᱮ ᱪᱟᱞᱟᱣ ᱮᱱᱟ ᱡᱮ ᱟᱭᱤᱱ ᱢᱮ᱾ ᱩᱱᱠᱩ ᱫᱚ ᱟᱭᱤᱱ ᱠᱟᱛᱮ ᱱᱚᱣᱟ ᱜᱟᱨᱞ ᱪᱟᱭᱤᱞᱰ ᱤᱱᱯᱷᱮᱱᱴᱤᱥᱟᱭᱤᱰ ᱢᱟᱱᱮ ᱜᱚᱡ, ᱚᱱᱟ ᱫᱚ ᱚᱯᱷᱮᱱᱥ ᱢᱮᱱᱛᱮ ᱠᱚ ᱞᱟᱹᱭ ᱟᱠᱚ ᱠᱟᱱᱟ ᱟᱭᱤᱱ ᱠᱟᱛᱮ᱾ ᱟᱨ ᱟᱢ ᱫᱚ ᱚᱠᱚᱭ ᱞᱟᱹᱭᱟᱫ ᱢᱮᱭᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱨᱮ ᱫᱟᱬᱟᱱ ᱢᱮ? ᱚᱠᱚᱭ ᱵᱤᱱ ᱞᱟᱹᱭᱮᱫ ᱠᱚᱣᱟ ᱚᱞᱚᱜ ᱵᱟᱠᱚ ᱵᱟᱲᱟᱭ ᱨᱮ? ᱩᱱᱠᱩ ᱢᱤᱫᱴᱮᱱ ᱦᱚᱸ ᱜᱤᱫᱽᱨᱟᱹ ᱛᱚ ᱵᱟᱠᱚ ᱜᱚᱡ ᱟᱠᱟᱫ ᱠᱚᱣᱟ, ᱢᱤᱫᱴᱮᱱ ᱦᱚᱸ ᱛᱮᱦᱮᱧ ᱫᱷᱟᱹᱨᱤᱡ ᱵᱟᱠᱚ ᱜᱚᱡ ᱟᱠᱟᱫ ᱠᱚᱣᱟ᱾ ᱩᱱᱠᱩ ᱫᱚ ᱚᱠᱚᱭ ᱫᱚ ᱪᱮᱫ ᱟᱫ ᱠᱚᱣᱟ? ᱚᱠᱚᱭ ᱫᱚᱭ ᱞᱟᱹᱭᱟᱫ ᱠᱚᱣᱟ ᱛᱟᱦᱚᱞᱮ? ᱟᱫᱚ ᱱᱤᱛᱚᱜ ᱫᱚ ᱵᱳᱢᱵᱮ ᱣᱟᱞᱟ ᱥᱮ ᱫᱤᱞᱞᱤ ᱣᱟᱞᱟ ᱚᱠᱚᱭ ᱠᱩᱲᱤ ᱜᱤᱫᱽᱨᱟᱹᱭ ᱜᱚᱡᱮ ᱠᱟᱱ ᱛᱟᱭᱟ, ᱩᱱᱤ ᱥᱤᱠᱠᱷᱤᱛᱚᱧ ᱢᱮᱛᱟᱭᱟ ᱥᱮ, ᱤᱧᱤᱡ ᱦᱚᱯᱚᱱ ᱮᱨᱟ ᱚᱠᱚᱭ ᱚᱞᱚᱜ ᱜᱮ ᱵᱟᱭ ᱵᱟᱲᱟᱭᱟ, ᱞᱤᱴᱟᱨᱮᱴ ᱵᱟᱝ ᱠᱟᱱᱟᱭ, ᱩᱱᱤ ᱥᱤᱠᱠᱷᱤᱛᱚᱧ ᱢᱮᱛᱟᱭᱟ᱾ ᱟᱫᱚ ᱚᱱᱟᱛᱮ ᱩᱱ ᱠᱷᱚᱱ ᱜᱮ ᱞᱟᱹᱭ ᱮᱦᱚᱵ ᱠᱮᱫᱟ, ᱵᱚᱠᱚᱧ ᱛᱮᱧ ᱢᱮᱛᱟᱭ ᱠᱟᱱᱟ ᱡᱮ ᱟᱵᱚᱨᱮᱱ ᱦᱚᱲ ᱫᱚ ᱤᱞᱤᱴᱟᱨᱮᱴ ᱠᱟᱱᱟ ᱠᱚ, ᱵᱟᱴ ᱢᱳᱥᱴ ᱮᱡᱩᱠᱮᱴᱮᱰ᱾ ᱯᱷᱟᱭᱱᱟᱱᱥᱤᱭᱟᱞ ᱠᱟᱨᱚᱱ ᱫᱚ ᱦᱚᱲᱟᱜ ᱜᱮ ᱢᱮᱱᱟᱜᱼᱟ ᱱᱟᱝ, ᱠᱤᱱᱛᱩ ᱯᱷᱟᱭᱱᱟᱱᱥᱤᱭᱟᱞ ᱠᱟᱨᱚᱱ ᱦᱚᱸ ᱵᱟᱭ ᱟᱠᱚᱴ ᱢᱮᱭᱟ ᱡᱩᱫᱤ ᱱᱩᱠᱩ ᱠᱚᱲᱟ ᱜᱤᱫᱽᱨᱟᱹ ᱪᱮᱛᱟᱱ ᱨᱮ, ᱚᱠᱚᱭ ᱩᱱ ᱡᱚᱠᱷᱚᱡ ᱠᱟᱹᱢᱤ ᱞᱮ ᱮᱦᱚᱵ ᱞᱮᱫᱟ, ᱩᱱᱠᱩ ᱪᱮᱛᱟᱱ ᱨᱮ ᱢᱤᱫᱴᱮᱱ ᱦᱟᱨᱰᱠᱳᱨ ᱤᱱᱥᱴᱤᱞ ᱤᱭᱟᱹ ᱦᱤᱡᱩᱜᱼᱟ, ᱤᱱᱥᱴᱤᱝᱠᱴ ᱦᱤᱡᱩᱜᱼᱟ ᱡᱮ ᱟᱵᱚ ᱫᱚ ᱱᱚᱣᱟ ᱠᱷᱚᱱ ᱵᱟᱧᱪᱟᱜ ᱨᱮᱭᱟᱜ ᱰᱟᱦᱟᱨ ᱵᱟᱹᱱᱩᱜᱼᱟ᱾ ᱟᱫᱚ ᱟᱢ ᱫᱚ ᱵᱟᱢ ᱠᱟᱹᱢᱤ ᱞᱮᱠᱷᱟᱱ ᱤᱧ ᱜᱩᱡᱩᱜᱼᱟ, ᱱᱚᱣᱟ ᱫᱷᱟᱨᱚᱱᱟ ᱩᱱ ᱚᱠᱚᱭ ᱵᱟᱞᱮ ᱤᱭᱟᱹ ᱫᱟᱲᱮᱭᱟᱜᱼᱟ, ᱤᱢᱵᱟᱭᱤᱵ ᱫᱟᱲᱮᱭᱟᱫᱟ ᱡᱷᱚᱛᱚ ᱦᱚᱲ ᱴᱷᱮᱱ᱾ ᱟᱹᱰᱤ ᱦᱚᱲᱜᱮ ᱧᱩᱛᱩᱢ ᱞᱟᱹᱜᱤᱫ ᱠᱚ ᱠᱟᱹᱢᱤ ᱠᱮᱫᱟ, ᱟᱞᱮ ᱞᱮᱠᱟᱱ ᱵᱚᱭᱚᱥ ᱠᱚ ᱩᱱ ᱡᱚᱠᱷᱚᱡ ᱠᱚ᱾ ᱟᱫᱚ ᱩᱱᱠᱩ ᱫᱚ ᱦᱟᱸᱜ ᱚᱱᱟ ᱠᱟᱛᱷᱟ ᱫᱚ ᱦᱟᱞᱮ ᱠᱚᱲᱟ ᱜᱤᱫᱽᱨᱟᱹ ᱫᱚ ᱵᱟᱠᱚ ᱢᱮᱛᱟ ᱠᱚ ᱠᱟᱱᱟ ᱡᱮ ᱱᱚᱣᱟ ᱫᱚ ᱟᱢᱟᱜ ᱫᱚ ᱡᱤᱵᱚᱱ ᱢᱚᱨᱚᱱ ᱥᱚᱢᱚᱥᱥᱟ ᱠᱟᱱᱟ᱾ ᱟᱭᱫᱟᱨ ᱮᱡ ᱮ ᱦᱤᱭᱩᱢᱮᱱ ᱵᱤᱝ ᱟᱢᱮᱢ ᱛᱟᱦᱮᱱᱟ ᱟᱨ ᱵᱟᱠᱷᱟᱱᱮᱢ ᱜᱩᱡᱩᱜᱼᱟ᱾ ᱱᱚᱣᱟ ᱤᱭᱩ ᱪᱩᱡᱽ ᱠᱟᱱᱟ᱾ ᱚᱱᱟ ᱡᱩᱫᱤ ᱜᱩᱡᱩᱜ ᱵᱮᱢ ᱢᱚᱱᱮ ᱠᱷᱟᱱ ᱛᱟᱦᱚᱞᱮ ᱤᱭᱩ ᱠᱮᱱ ᱞᱤᱵᱷ ᱤᱴ, ᱟᱨ ᱡᱩᱫᱤ ᱵᱟᱧᱪᱟᱜ ᱮᱢ ᱢᱚᱱᱮ ᱠᱷᱟᱱ you have to struggle for it. ᱚᱱᱟ ᱡᱩᱫᱤ ᱫᱟᱲᱮ ᱵᱟᱢ ᱟᱹᱜᱩ ᱫᱟᱲᱮᱭᱟᱜᱼᱟ ᱜᱤᱫᱽᱨᱟᱹ, ᱱᱩᱠᱩ ᱦᱟᱲᱮ ᱠᱚᱲᱟ ᱜᱤᱫᱽᱨᱟᱹ ᱪᱮᱛᱟᱱ ᱨᱮ, ᱩᱱᱠᱩ ᱠᱤᱪᱷᱩᱛᱮᱭ ᱵᱟᱢ ᱵᱷᱚᱨᱥᱟ ᱫᱟᱲᱮᱭᱟᱜᱼᱟ ᱡᱮ ᱱᱩᱠᱩ ᱜᱟᱯᱟ ᱦᱤᱞᱳᱜ ᱠᱚ ᱠᱟᱹᱢᱤᱭᱟ᱾ ᱱᱚᱜᱼᱚ ᱱᱚᱣᱟ ᱤᱱᱥᱴᱤᱝᱠᱴ ᱡᱮ ᱢᱤᱫᱴᱮᱱ ᱟᱨᱡᱮᱱᱥᱤ, ᱚᱱᱟ ᱵᱟᱝᱞᱮ ᱟᱹᱜᱩ ᱫᱟᱲᱮ ᱠᱟᱣᱫᱟ᱾ ᱟᱨ ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ, ᱟᱞᱮ ᱞᱤᱰᱟᱨᱥᱤᱯ ᱠᱚᱜᱮ ᱩᱱᱟᱹᱜ ᱫᱷᱟᱹᱨᱤᱡ ᱫᱚ ᱵᱟᱞᱮ ᱵᱩᱡᱷᱟᱹᱣ ᱞᱮᱫᱟ ᱡᱮ ᱜᱚᱜᱚᱡ ᱦᱩᱭᱩᱜᱼᱟ, ᱜᱩᱡᱩᱜ ᱟᱠᱚ, ᱜᱚᱡᱚᱜ ᱞᱟᱹᱜᱤᱫ ᱠᱚ ᱛᱤᱸᱜᱩᱱᱟ ᱩᱱᱠᱩ ᱠᱚᱲᱟ ᱜᱤᱫᱽᱨᱟᱹ ᱠᱚ᱾ ᱟᱫᱚ ᱡᱩᱫᱤ ᱵᱤᱱ ᱠᱚᱢᱯᱮᱭᱟᱨᱟ, ᱥᱤᱫᱩ ᱠᱟᱹᱱᱦᱩ ᱫᱚ ᱵᱟᱝ, ᱥᱤᱫᱩ ᱠᱟᱹᱱᱦᱩ ᱠᱷᱚᱱ ᱦᱚᱸ ᱯᱳᱭᱞᱳ ᱵᱟᱵᱟ ᱛᱤᱞᱠᱟᱹ᱾ ᱵᱟᱵᱟ ᱛᱤᱞᱠᱟᱹ ᱪᱮᱫ ᱞᱮᱠᱟᱛᱮ ᱡᱤᱣᱤ ᱟᱞᱟᱭ ᱠᱮᱫᱟᱭ, ᱚᱱᱟ ᱡᱩᱫᱤ ᱤᱛᱤᱦᱟᱥ ᱯᱮ ᱧᱮᱞᱟ, ᱩᱱᱤ ᱫᱚ ᱪᱮᱫᱟᱜ ᱮ ᱟᱞᱟᱭ ᱠᱮᱫᱟ? ᱚᱱᱟ ᱜᱮ ᱦᱩᱭᱩᱜ ᱠᱟᱱᱟ, ᱚᱞ ᱵᱟᱹᱱᱩᱜᱼᱟ ᱢᱮᱱᱛᱮ ᱡᱮ there is no history, ᱱᱚᱣᱟ ᱛᱚ ᱵᱟᱹᱧ ᱥᱤᱠᱟᱹᱨᱟ᱾ ᱤᱧ ᱦᱚᱲ ᱪᱮᱫ ᱞᱮᱠᱟ ᱠᱟᱛᱮ ᱜᱚᱡ ᱟᱠᱟᱱᱟᱭ, ᱪᱮᱫ ᱞᱮᱠᱟᱛᱮ ᱡᱤᱣᱤ ᱟᱞᱟᱭ ᱠᱟᱫᱟᱭ, ᱠᱤᱱᱛᱩ ᱩᱱᱤ ᱛᱚ ᱱᱚᱣᱟ ᱞᱟᱹᱜᱤᱫ ᱫᱚ ᱵᱟᱝ ᱡᱮ ᱤᱧᱟᱹᱜ ᱧᱩᱛᱩᱢ ᱦᱩᱭᱩᱜ ᱢᱟ᱾ ᱱᱤᱛᱚᱜ ᱡᱤᱣᱤᱧ ᱟᱞᱟᱭᱟ, ᱡᱩᱫᱤ ᱜᱩᱡᱩᱜ ᱫᱷᱟᱹᱨᱤᱡ ᱤᱧ ᱞᱟᱹᱲᱦᱟᱹᱭᱟ, ᱫᱟᱲᱮᱭᱮᱱ ᱠᱷᱟᱱᱤᱧ ᱵᱟᱧᱪᱟᱣ ᱠᱮᱫ ᱠᱚᱛᱤᱧᱟ ᱡᱟᱹᱛ, ᱵᱟᱠᱷᱟᱱ ᱫᱚ ᱡᱤᱣᱤᱧ ᱟᱞᱟᱭᱟ᱾ There is no other alternative. ᱴᱷᱤᱠ ᱜᱮᱭᱟ, ᱥᱟᱨ᱾ ᱱᱚᱣᱟ ᱨᱮᱱᱟᱜ ᱨᱚᱬᱱᱤᱛᱤ ᱪᱮᱫ ᱞᱮᱠᱟ, ᱥᱟᱨ, ᱢᱮᱱᱟᱜᱼᱟ? ᱢᱟᱱᱮ, ᱪᱮᱫ ᱞᱮᱠᱟ ᱱᱚᱣᱟ ᱨᱚᱬᱱᱤᱛᱤ ᱫᱚ ᱞᱟᱹᱲᱦᱟᱹᱭ ᱨᱤᱛᱤ ᱫᱚ ᱵᱟᱝ ᱠᱟᱱᱟ ᱱᱤᱛᱚᱜ ᱫᱚ᱾ ᱱᱤᱛᱚᱜ ᱫᱚ ᱟᱸᱜᱼᱥᱟᱨ ᱠᱟᱹᱯᱤ ᱫᱚ ᱵᱟᱝᱟ᱾ ᱱᱤᱛᱚᱜ ᱫᱚ ᱵᱨᱮᱱ ᱛᱮᱜᱮ ᱞᱟᱹᱲᱦᱟᱹᱭ ᱦᱩᱭᱩᱜᱼᱟ᱾ ᱵᱨᱮᱱ ᱛᱮ, ᱵᱨᱮᱱ ᱛᱮ ᱱᱚᱣᱟ ᱫᱚ ᱦᱩᱭᱩᱜ ᱠᱟᱱᱟ, ᱟᱢᱟᱜ ᱵᱨᱮᱱ ᱵᱟᱲᱟᱭ ᱦᱩᱭᱩᱜ ᱛᱟᱢᱟ, ᱟᱵᱚ ᱡᱟᱹᱛ ᱵᱷᱤᱛᱨᱤ ᱨᱮ ᱢᱤᱫᱴᱟᱝ ᱤᱭᱩᱱᱤᱴᱤ ᱢᱮᱱᱟᱜᱼᱟ᱾ ᱥᱚᱢᱟᱡᱽ ᱨᱮᱭᱟᱜ ᱤᱭᱩᱱᱤᱴᱤ ᱢᱮᱱᱟᱜᱼᱟ᱾ ᱪᱮᱫ ᱞᱮᱠᱟ ᱢᱮᱱᱟᱜᱼᱟ ᱟᱱᱟᱝ, ᱢᱟᱹᱡᱷᱤ ᱟᱡ ᱨᱮᱱ ᱟᱛᱳ ᱨᱮᱱ ᱡᱷᱚᱛᱚᱭ ᱵᱟᱧᱪᱟᱣ ᱤᱭᱟᱹ ᱠᱟᱛᱮ ᱫᱚᱦᱚ ᱟᱠᱟᱫ ᱠᱚᱣᱟᱭ, ᱥᱟᱢᱴᱟᱣ ᱠᱟᱛᱮ᱾ ᱟᱨ ᱥᱟᱢᱴᱟᱣ ᱠᱟᱛᱮ ᱫᱚᱦᱚ ᱠᱟᱫᱟ ᱱᱚᱴ ᱢᱟᱱᱤᱴᱟᱨᱤ ᱛᱮᱫᱚ ᱵᱟᱝ, ᱫᱟᱭᱟ ᱫᱩᱞᱟᱹᱲ ᱛᱮ᱾ ᱟᱡ ᱨᱮᱱ ᱜᱤᱫᱽᱨᱟᱹ ᱞᱮᱠᱟᱭ ᱧᱮᱞᱮᱫ ᱠᱚᱛᱮ ᱩᱱᱠᱩ ᱥᱟᱶ ᱠᱚ, ᱢᱟᱹᱡᱷᱤ ᱥᱟᱶ ᱠᱚ ᱟᱹᱪᱩᱨᱚᱜ ᱠᱟᱱᱟ᱾ ᱩᱱᱤ ᱱᱩᱭ ᱢᱟᱹᱡᱷᱤ ᱡᱩᱫᱤ ᱡᱷᱚᱛᱚ ᱚᱱᱠᱟᱭ ᱫᱩᱞᱟᱹᱲ ᱟᱠᱟᱫ ᱠᱚᱛᱟᱭᱟ ᱜᱤᱫᱽᱨᱟᱹ, ᱱᱩᱠᱩ ᱡᱷᱚᱛᱚ ᱜᱤᱫᱽᱨᱟᱹ ᱛᱟᱭ ᱢᱤᱫᱴᱮᱱ ᱢᱟᱹᱡᱷᱤ ᱨᱮᱱ, ᱚᱱᱠᱟᱜᱮ ᱦᱟᱹᱱᱤ ᱢᱟᱹᱡᱷᱤ ᱦᱚᱸ ᱡᱩᱫᱤ ᱚᱱᱠᱟᱜᱮ ᱫᱩᱞᱟᱹᱲ ᱠᱟᱛᱮ ᱫᱚᱦᱚ ᱠᱚᱣᱟᱭ, ᱦᱟᱹᱱᱤ ᱢᱟᱹᱡᱷᱤ ᱦᱚᱸ, ᱛᱚ ᱢᱟᱹᱡᱷᱤ ᱥᱤᱥᱴᱮᱢ ᱡᱩᱫᱤ ᱱᱚᱜᱼᱚ ᱱᱚᱣᱟ ᱫᱩᱞᱟᱹᱲ ᱫᱩᱯᱩᱞᱟᱹᱲ ᱛᱮ ᱛᱟᱦᱮᱸ ᱨᱮᱭᱟᱜ, ᱚᱱᱟ ᱡᱩᱫᱤ ᱡᱷᱚᱛᱚ ᱨᱮᱵᱚ ᱟᱹᱜᱩ ᱠᱮᱫᱟ, ᱢᱤᱫᱴᱟᱝ ᱢᱟᱹᱡᱷᱤ ᱞᱟᱹᱭ ᱠᱷᱟᱱᱮ, "ᱵᱮᱴᱟ, ᱢᱟ ᱟᱢ ᱞᱟᱹᱭ ᱢᱮ ᱪᱮᱫ ᱛᱟᱢ ᱚᱞᱴᱟᱨᱱᱮᱴᱤᱵᱷ, ᱱᱤᱛᱚᱜ ᱫᱚ ᱫᱤᱥᱚᱢ ᱯᱟᱨᱜᱟᱱᱟᱭ ᱦᱚᱦᱚ ᱟᱠᱟᱫᱟ, ᱱᱚᱣᱟ ᱞᱟᱹᱲᱦᱟᱹᱭ ᱪᱟᱞᱟᱜ ᱦᱩᱭᱩᱜᱼᱟ, ᱢᱟ ᱞᱟᱹᱭ ᱢᱮ ᱪᱮᱫ ᱮᱢ ᱪᱤᱠᱟᱹᱭᱟ?" ᱩᱱᱠᱩ ᱠᱚ ᱨᱮᱯᱮᱡᱼᱟ ᱩᱱ ᱫᱚ, "ᱵᱮᱴᱟ, ᱤᱧ ᱮᱠᱞᱟ ᱫᱚ ᱵᱟᱝ, ᱡᱷᱚᱛᱚ ᱞᱮ ᱪᱟᱞᱟᱜᱼᱟ᱾" ᱩᱱᱠᱩᱣᱟᱜ ᱫᱳᱥ ᱫᱚ ᱵᱟᱹᱱᱩᱜ ᱫᱚ ᱵᱮᱴᱟ᱾ ᱩᱱᱠᱩᱣᱟᱜ ᱮᱡᱩᱠᱮᱥᱚᱱ ᱛᱮ ᱠᱷᱩᱭᱨᱤ ᱥᱮᱛᱟ ᱴᱷᱮᱱᱮ ᱜᱚᱡ ᱦᱚᱪᱚᱭᱮᱱᱟ, ᱚᱱᱟᱜᱮ ᱮᱠᱡᱟᱢᱯᱚᱞ᱾ ᱩᱱᱤᱭᱟᱜ ᱫᱚ ᱪᱮᱫ ᱫᱳᱥ ᱛᱟᱦᱮᱸ ᱠᱟᱱᱟ ᱠᱷᱩᱭᱨᱤᱭᱟᱜ ᱫᱚ? You have educated that ᱠᱷᱩᱭᱨᱤ like that only. ᱱᱩᱠᱩ ᱦᱚᱸ ᱟᱵᱚ ᱠᱚ ᱯᱟᱲᱦᱟᱣ ᱟᱠᱟᱫ ᱠᱚᱣᱟ, ᱱᱩᱠᱩ ᱫᱚ ᱟᱠᱚᱣᱟᱱ ᱵᱤᱫᱽᱫᱟᱹ ᱛᱮᱠᱚ ᱯᱟᱲᱦᱟᱣ ᱟᱠᱟᱫ ᱠᱚᱣᱟ᱾ ᱟᱠᱚ ᱞᱮᱠᱟ ᱠᱚ ᱧᱮᱞᱚᱜ ᱢᱟ, ᱫᱤᱠᱩ ᱞᱮᱠᱟ ᱠᱚ ᱧᱮᱞᱚᱜ ᱢᱟ, ᱫᱤᱠᱩ ᱞᱮᱠᱟ ᱠᱚ ᱵᱮᱵᱚᱦᱟᱨ ᱢᱟ, ᱫᱤᱠᱩᱣᱟᱜ ᱠᱚ ᱠᱟᱹᱢᱤ ᱢᱟ᱾ ᱟᱫᱚ ᱱᱤᱛᱚᱜ ᱫᱚ ᱟᱢ ᱫᱚ ᱪᱤᱞᱤ ᱠᱟᱱᱟᱢ, ᱩᱱᱤ ᱫᱚ ᱵᱟᱭ ᱧᱮᱞ ᱴᱷᱤᱠ ᱢᱮ ᱫᱚ᱾ ᱚᱱᱟ ᱛᱮᱜᱮ ᱩᱱᱠᱩ ᱫᱚᱠᱚ ᱪᱟᱵᱟ ᱟᱠᱟᱱᱟ᱾ ᱩᱱᱠᱩ ᱱᱤᱛᱚᱜ ᱫᱚ ᱟᱹᱜᱩ ᱦᱩᱭᱩᱜ ᱛᱤᱧᱟ, ᱱᱚᱣᱟ ᱫᱚ ᱵᱟᱝ ᱠᱟᱱᱟ ᱩᱱᱠᱩᱧ ᱵᱟᱹᱜᱤᱭᱟᱠᱚᱣᱟ᱾ ᱩᱱᱠᱩ ᱴᱷᱮᱱ ᱪᱟᱞᱟᱜ ᱦᱩᱭᱩᱜᱼᱟ, ᱵᱩᱡᱷᱟᱹᱣ ᱦᱩᱭᱩᱜᱼᱟ, ᱩᱱᱠᱩ ᱤᱛᱤᱦᱟᱥ ᱥᱮᱬᱟ ᱦᱚᱪᱚ ᱦᱩᱭᱩᱜᱼᱟ᱾ ᱢᱤᱫ ᱫᱤᱱ ᱫᱚᱵᱚ ᱟᱹᱜᱩ ᱫᱟᱲᱮᱭᱟᱠᱚᱣᱟ, ᱚᱱᱟ ᱯᱟᱹᱛᱭᱟᱹᱣ ᱢᱮᱱᱟᱜᱼᱟ᱾ ᱟᱯᱮ ᱞᱮᱠᱟᱱ ᱠᱚᱲᱟ ᱜᱤᱫᱽᱨᱟᱹ ᱠᱚ ᱪᱷᱩᱴᱟᱹᱣ ᱞᱮᱱᱠᱷᱟᱱ ᱡᱷᱤᱡ ᱡᱚᱛᱷᱮᱥᱴᱚ ᱠᱚ ᱦᱤᱡᱩᱜᱼᱟ ᱵᱟᱵᱟ᱾ ᱟᱵᱚᱣᱟᱜ ᱫᱚ ᱢᱤᱫᱴᱟᱝ ᱯᱟᱹᱛᱭᱟᱹᱣ ᱫᱚᱦᱚᱭ ᱯᱮ, we have got brain. ᱱᱚᱜᱼᱚ ᱱᱟ ᱵᱨᱮᱱ ᱠᱷᱚᱨᱪᱟ ᱦᱩᱭᱩᱜᱼᱟ᱾ ᱪᱮᱞᱮ ᱡᱟᱹᱛᱟᱜ ᱦᱚᱸ ᱱᱚᱝᱠᱟᱱ ᱵᱨᱮᱱ ᱫᱚ ᱵᱟᱹᱱᱩᱜᱼᱟ᱾ ᱛᱚ ᱪᱤᱠᱟᱹ ᱠᱟᱱᱟ, ᱵᱟᱢ ᱤᱭᱩᱡᱽ ᱟᱠᱟᱫ ᱛᱮ ᱚᱱᱟ ᱵᱨᱮᱱ ᱢᱚᱨᱪᱟ ᱟᱠᱟᱱᱟ᱾ ᱞᱮᱭᱟᱨ ᱯᱟᱹᱭᱥᱟᱹᱣ ᱠᱟᱱᱟ᱾ ᱯᱷᱟᱨᱪᱟᱭ ᱛᱟᱢ᱾ ᱚᱱᱟᱢ ᱯᱷᱟᱨᱪᱟ ᱞᱮᱠᱷᱟᱱ ᱧᱮᱞᱟᱢ, ᱧᱮᱞ ᱧᱟᱢ ᱴᱷᱤᱠᱟᱹᱭᱟᱢ ᱜᱩᱰ ᱮᱱᱰ ᱵᱮᱰ, ᱟᱨ ᱚᱠᱟᱨᱮ ᱪᱮᱫ ᱠᱟᱹᱢᱤ ᱦᱩᱭᱩᱜᱼᱟ, ᱟᱢ ᱥᱟᱶ ᱫᱚ ᱚᱠᱚᱭ ᱵᱟᱠᱚ ᱫᱟᱲᱮᱭᱟᱜᱼᱟ᱾ ᱟᱵᱚ ᱡᱟᱹᱛ ᱜᱮᱵᱚᱱ ᱠᱟᱱᱟ᱾ ᱛᱚᱵᱮ ᱱᱤᱛᱚᱜ ᱪᱮᱫ ᱦᱚᱸ ᱵᱟᱢ ᱢᱮᱛᱟᱭ ᱠᱷᱟᱱ ᱚᱱᱟ ᱫᱚ ᱮᱥᱮᱫ ᱟᱠᱟᱱᱟ᱾ ᱟᱫᱚ ᱮᱥᱮᱫ ᱟᱠᱟᱱ ᱠᱷᱟᱱ ᱮᱥᱮᱫ ᱨᱮᱜᱮ ᱛᱟᱦᱮᱱᱟ᱾ ᱚᱱᱟ ᱯᱷᱟᱨᱪᱟ ᱨᱮᱭᱟᱜ ᱠᱟᱹᱢᱤ ᱫᱚ ᱠᱟᱹᱢᱤ ᱠᱟᱱᱟ᱾ ᱱᱚᱣᱟ ᱫᱚ ᱵᱟᱝ, we can't make you. ᱟᱢ ᱫᱚ you are already made. ᱟᱢ ᱫᱚ ᱛᱮᱭᱟᱨ ᱠᱚᱨᱟ ᱦᱚᱲ ᱠᱟᱱᱟᱢ᱾ ᱠᱤᱱᱛᱩ ᱚᱱᱮ ᱡᱮ ᱯᱚᱴᱚᱢ ᱮᱥᱮᱫ ᱟᱠᱟᱱᱟ, ᱚᱱᱟ ᱯᱚᱴᱚᱢ ᱚᱪᱚᱜ ᱦᱩᱭᱩᱜ ᱛᱟᱢᱟ᱾